ᱠᱟᱨᱟᱢ ᱵᱤᱱᱛᱤ 17 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱦᱟᱸᱥ ᱦᱟᱸᱥᱞᱤ ᱪᱮᱬᱮ ᱴᱷᱮᱱ ᱠᱷᱚᱱ ᱢᱟᱹᱱᱢᱤ ᱜᱤᱫᱽᱨᱟᱹ ᱧᱟᱢ ᱠᱟᱛᱮᱫ ᱜᱮ ᱞᱤᱴᱟᱹ ᱜᱚᱸᱥᱟᱭ ᱫᱚ ᱩᱱᱠᱤᱱ ᱜᱤᱫᱽᱨᱟᱹ ᱠᱤᱱ ᱱᱟᱯᱟᱭ ᱛᱮ ᱫᱚᱦᱚ ᱠᱤᱱ ᱞᱟᱹᱜᱤᱫ ᱛᱮ ᱠᱟᱹᱥᱤ ᱴᱟᱺᱰᱤ ᱛᱮ ᱩᱱᱨᱮᱭ ᱤᱫᱤ ᱠᱮᱫ ᱠᱤᱱᱟᱹ᱾ ᱚᱱᱟ ᱞᱟᱦᱟ ᱨᱮᱜᱮ ᱩᱱᱤ ᱫᱚ ᱧᱩᱛᱩᱢ ᱠᱚᱫᱚᱭ ᱧᱩᱢ ᱪᱷᱟᱹᱴᱭᱟᱹᱨ ᱟᱠᱟᱫ ᱛᱟᱹᱠᱤᱱᱟ᱾ ᱫᱩᱞᱟᱹᱲ ᱠᱟᱛᱮ ᱠᱚᱲᱟᱴᱟᱜ ᱫᱚ ᱯᱤᱞᱪᱩ ᱦᱟᱲᱟᱢ ᱟᱨ ᱠᱩᱲᱤᱴᱟᱜ ᱫᱚ ᱯᱤᱞᱪᱩ ᱵᱩᱰᱷᱤ ᱢᱮᱱᱛᱮᱭ ᱧᱩᱛᱩᱢ ᱟᱠᱟᱫ ᱠᱤᱱᱟᱹ᱾ ᱥᱚᱢᱯᱚᱠ ᱛᱮᱫᱚ ᱵᱟᱱᱟᱨ ᱦᱚᱲ ᱥᱟᱶ ᱜᱮ ᱜᱚᱲᱚᱢᱮᱭᱟ ᱥᱟᱹᱜᱟᱹᱭᱮ ᱛᱚᱞ ᱠᱮᱫᱟ᱾ ᱵᱟᱱᱟ ᱦᱚᱲ ᱜᱮ ᱟᱡ ᱨᱮᱱ ᱫᱚ ᱜᱚᱲᱚᱢ ᱠᱚᱲᱟ ᱜᱚᱲᱚᱢ ᱠᱩᱲᱤ ᱠᱟᱱᱟ ᱠᱤᱱ᱾ ᱚᱱᱟ ᱞᱮᱠᱟᱛᱮ ᱟᱡ ᱫᱚ ᱦᱩᱭ ᱮᱱᱟᱭ ᱟᱹᱠᱤᱱᱤᱡ ᱜᱚᱲᱚᱢᱵᱟ᱾ ᱟᱫᱚ ᱠᱟᱹᱥᱤ ᱴᱟᱺᱰᱤ ᱛᱮ ᱤᱫᱤ ᱠᱟᱛᱮᱫ ᱜᱮ ᱩᱱᱤ ᱫᱚ ᱫᱤᱱ ᱵᱷᱳᱨ ᱚᱸᱰᱮ ᱩᱱᱠᱤᱱ ᱥᱟᱶ ᱚᱠᱛᱚᱭ ᱠᱷᱟᱸᱰᱟᱣ ᱯᱟᱨᱚᱢ ᱛᱟᱦᱮᱸᱫ ᱟᱨ ᱧᱤᱫᱟᱹ ᱚᱠᱛᱚ ᱫᱚᱭ ᱵᱟᱹᱜᱤ ᱦᱚᱴᱚ ᱟᱹᱠᱤᱱ ᱛᱟᱦᱮᱸᱫ᱾ ᱢᱮᱱᱠᱷᱟᱱ ᱢᱤᱫ ᱵᱟᱨ ᱥᱤᱧ ᱛᱟᱭᱚᱢ ᱠᱷᱟᱱ ᱜᱮ ᱵᱟᱰᱟᱭ ᱧᱟᱢ ᱮᱱᱟ, ᱚᱱᱟ ᱴᱷᱟᱶ ᱫᱚ ᱮᱠᱟᱞ ᱜᱮ ᱵᱟᱝ ᱱᱟᱯᱟᱭᱟ᱾ ᱪᱮᱫᱟᱜ ᱥᱮ ᱯᱤᱞᱪᱩ ᱛᱟᱹᱠᱤᱱ ᱧᱩᱛ ᱧᱤᱫᱟᱹ ᱮᱠᱞᱟ ᱠᱤᱱ ᱛᱟᱦᱮᱱ ᱚᱠᱛᱚ ᱨᱮ ᱫᱷᱟᱯ ᱫᱷᱩᱯ ᱪᱤᱞᱤ ᱠᱚᱪᱚᱝ ᱩᱱᱠᱤᱱ ᱫᱚᱠᱚ ᱵᱚᱛᱚᱨ ᱦᱚᱪᱚ ᱠᱮᱫ ᱠᱤᱱᱟᱹ᱾ ᱞᱤᱴᱟᱹ ᱜᱚᱸᱥᱟᱭ ᱦᱚᱸ ᱚᱱᱟ ᱠᱟᱛᱷᱟᱭ ᱵᱟᱰᱟᱭ ᱧᱟᱢ ᱠᱮᱫ ᱠᱷᱟᱱ ᱜᱮ ᱩᱱᱠᱤᱱ ᱫᱚ ᱚᱸᱰᱮ ᱠᱷᱚᱱ ᱟᱨᱦᱚᱸ ᱟᱫᱚ ᱮᱴᱟᱜ ᱨᱮ ᱩᱪᱟᱹᱲ ᱤᱫᱤ ᱠᱤᱱ ᱞᱟᱹᱜᱤᱫ ᱮ ᱠᱩᱨᱩᱢᱩᱴᱩ ᱠᱮᱫᱟ᱾ ᱟᱨ ᱚᱱᱟ ᱫᱚ ᱦᱩᱭᱩᱜ ᱠᱟᱱᱟ ᱥᱟᱜᱟᱫ ᱵᱩᱴᱟᱹ᱾ ᱚᱱᱟ ᱠᱟᱹᱥᱤ ᱴᱟᱺᱰᱤ ᱠᱷᱚᱱ ᱥᱟᱜᱟᱫ ᱵᱩᱴᱟᱹ ᱛᱮ ᱪᱟᱞᱟᱜ ᱞᱟᱦᱟᱨᱮ ᱞᱤᱴᱟᱹ ᱜᱚᱸᱥᱟᱭ ᱫᱚ ᱟᱡ ᱨᱮᱱ ᱩᱱᱠᱤᱱ ᱜᱚᱲᱚᱢ ᱠᱚᱲᱟ ᱜᱚᱲᱚᱢ ᱠᱩᱲᱤ ᱛᱟᱹᱠᱤᱱ ᱮ ᱢᱮᱛᱟ ᱠᱤᱱ ᱠᱟᱱᱟ᱾ ᱠᱟᱹᱥᱤ ᱴᱟᱺᱰᱤ ᱦᱳ, ᱠᱟᱹᱥᱤ ᱴᱟᱺᱰᱤ, ᱠᱟᱹᱥᱤ ᱴᱟᱺᱰᱤ ᱢᱟ ᱪᱩᱣᱟᱹᱲᱤᱭᱟᱹᱱ, ᱠᱟᱹᱥᱤ ᱴᱟᱺᱰᱤ ᱫᱚ ᱵᱮᱨᱚᱛᱤᱭᱟᱹᱱ, ᱠᱟᱹᱥᱤ ᱴᱟᱺᱰᱤ ᱫᱚ ᱵᱮᱨᱚᱛᱤᱭᱟᱹᱱ᱾ ᱪᱚᱞᱚ ᱜᱚᱲᱚᱢ ᱠᱚᱲᱟ ᱠᱩᱲᱤ, ᱥᱟᱜᱟᱲ ᱵᱩᱴᱟᱹ ᱵᱚᱱ ᱩᱪᱟᱹᱲ ᱪᱟᱞᱟᱜᱼᱟ, ᱚᱸᱰᱮ ᱜᱮᱵᱚᱱ ᱠᱷᱟᱢ ᱜᱟᱹᱡᱤᱜᱼᱟ, ᱚᱸᱰᱮ ᱜᱮᱵᱚᱱ ᱠᱷᱟᱢ ᱜᱟᱹᱡᱤᱜᱼᱟ᱾ ᱩᱱᱨᱮ ᱟᱫᱚ ᱚᱱᱟ ᱥᱟᱜᱟᱫ ᱵᱩᱴᱟᱹ ᱴᱷᱮᱱ ᱤᱫᱤ ᱠᱟᱛᱮ ᱞᱤᱴᱟᱹ ᱜᱚᱸᱥᱟᱭ ᱫᱚ ᱩᱱᱠᱤᱱ ᱯᱤᱞᱪᱩ ᱛᱟᱹᱠᱤᱱᱮ ᱠᱷᱟᱢ ᱜᱟᱹᱫᱤ ᱠᱮᱫ ᱠᱤᱱᱟᱹ᱾ ᱢᱮᱱᱠᱷᱟᱱ ᱚᱸᱰᱮ ᱦᱚᱸ ᱚᱱᱮ ᱠᱟᱹᱥᱤ ᱴᱟᱺᱰᱤ ᱞᱮᱠᱟ ᱧᱤᱫᱟᱹᱭ ᱵᱟᱹᱜᱤ ᱦᱚᱴᱚᱣᱟᱫ ᱠᱤᱱ ᱚᱠᱛᱚ ᱪᱤᱞᱤ ᱠᱚᱪᱚ ᱩᱱᱠᱤᱱ ᱫᱚ ᱟᱨᱦᱚᱸ ᱠᱚ ᱵᱚᱛᱚᱨ ᱦᱚᱪᱚ ᱠᱮᱫ ᱠᱤᱱᱟᱹ᱾ ᱫᱚᱥᱟᱨ ᱦᱤᱞᱳᱜ ᱚᱱᱟ ᱠᱟᱛᱷᱟᱭ ᱵᱟᱰᱟᱭ ᱧᱟᱢ ᱠᱮᱫ ᱠᱷᱟᱱ ᱜᱮ ᱞᱤᱴᱟᱹ ᱜᱚᱸᱥᱟᱭ ᱫᱚ ᱚᱱᱟ ᱴᱷᱟᱶ ᱦᱚᱸ ᱱᱟᱯᱟᱭ ᱵᱟᱝ ᱮ ᱢᱚᱱᱮ ᱞᱮᱫ ᱠᱷᱟᱹᱛᱤᱨ ᱟᱨᱦᱚᱸ ᱮᱴᱟᱜ ᱨᱮ ᱩᱱᱠᱤᱱ ᱫᱚ ᱩᱪᱟᱹᱲ ᱤᱫᱤ ᱨᱮᱱᱟᱜ ᱮ ᱜᱚᱴᱟ ᱠᱮᱫᱟ᱾ ᱟᱨ ᱚᱱᱟ ᱫᱚ ᱦᱩᱭᱩᱜ ᱠᱟᱱᱟ ᱡᱟᱹᱱᱩᱢ ᱫᱷᱩᱛ ᱛᱮ᱾ ᱥᱟᱜᱟᱫ ᱵᱩᱴᱟᱹ ᱠᱷᱚᱱ ᱡᱟᱹᱱᱩᱢ ᱫᱷᱩᱛ ᱛᱮ ᱤᱫᱤ ᱞᱟᱦᱟᱨᱮ ᱞᱤᱴᱟᱹ ᱜᱚᱸᱥᱟᱭ ᱫᱚ ᱟᱡ ᱨᱮᱱ ᱩᱱᱠᱤᱱ ᱜᱚᱲᱚᱢ ᱠᱚᱲᱟ ᱜᱚᱲᱚᱢ ᱠᱩᱲᱤ ᱛᱟᱹᱠᱤᱱ ᱮ ᱢᱮᱛᱟ ᱠᱤᱱ ᱠᱟᱱᱟ᱾ ᱥᱟᱜᱟᱫ ᱵᱩᱴᱟᱹ ᱦᱳ, ᱥᱟᱜᱟᱫ ᱵᱩᱴᱟᱹ, ᱥᱟᱜᱟᱫ ᱵᱩᱴᱟᱹ ᱦᱳ, ᱪᱩᱣᱟᱹᱲᱤᱭᱟᱹᱭᱮᱱ, ᱥᱟᱜᱟᱫ ᱵᱩᱴᱟᱹ ᱫᱚ ᱵᱮᱨᱚᱴᱤᱭᱟᱹᱭᱮᱱ, ᱥᱟᱜᱟᱫ ᱵᱩᱴᱟᱹ ᱫᱚ ᱵᱮᱨᱚᱴᱤᱭᱟᱹᱭᱮᱱ᱾ ᱪᱚᱞᱚ ᱥᱮ ᱜᱚᱲᱚᱢ ᱠᱚᱲᱟ ᱠᱩᱲᱤ, ᱡᱟᱹᱱᱩᱢ ᱫᱷᱩᱛ ᱵᱚᱱ ᱩᱪᱟᱹᱲ ᱪᱟᱞᱟᱜᱼᱟ, ᱚᱸᱰᱮ ᱜᱮ ᱵᱚᱱ ᱟᱛᱟᱝ ᱜᱟᱹᱫᱤᱜᱼᱟ᱾ ᱚᱸᱰᱮ ᱜᱮᱵᱚᱱ ᱟᱛᱟᱝ ᱜᱟᱹᱫᱤᱜᱼᱟ᱾ ᱚᱸᱰᱮ ᱜᱮᱵᱚᱱ ᱟᱛᱟᱝ ᱜᱟᱹᱫᱤᱜᱼᱟ᱾ ᱟᱫᱚ ᱚᱱᱟ ᱥᱟᱜᱟᱫ ᱵᱩᱴᱟᱹ ᱠᱷᱚᱱ ᱡᱟᱹᱱᱩᱢ ᱫᱩᱫ ᱛᱮ ᱤᱫᱤ ᱠᱟᱛᱮ ᱚᱸᱰᱮᱭ ᱠᱷᱟᱢ ᱜᱟᱹᱫᱤ ᱠᱮᱫ ᱠᱤᱱᱟᱹ᱾ ᱢᱮᱱᱠᱷᱟᱱ ᱚᱸᱰᱮ ᱦᱚᱸ ᱞᱟᱦᱟ ᱛᱮᱱᱟᱜ ᱴᱷᱟᱶ ᱠᱤᱱ ᱞᱮᱠᱟᱜᱮ ᱧᱤᱫᱟᱹ ᱚᱠᱛᱚ ᱩᱱᱠᱤᱱ ᱫᱚ ᱪᱤᱞᱤ ᱠᱚᱪᱚ ᱟᱨᱦᱚᱸ ᱠᱚ ᱵᱚᱛᱚᱨ ᱦᱚᱪᱚ ᱠᱮᱫ ᱠᱤᱱᱟᱹ᱾ ᱞᱤᱴᱟᱹ ᱫᱚ ᱚᱱᱟ ᱦᱚᱸᱭ ᱵᱟᱰᱟᱭ ᱧᱟᱢ ᱠᱮᱫ ᱛᱮ ᱟᱨᱦᱚᱸ ᱚᱸᱰᱮ ᱠᱷᱚᱱᱟᱜ ᱩᱱᱠᱤᱱ ᱫᱚ ᱰᱤᱯᱪᱩᱭ ᱛᱩᱠᱟᱹ ᱛᱮᱭ ᱤᱫᱤ ᱩᱪᱟᱹᱲ ᱠᱮᱫ ᱠᱤᱱᱟᱹ᱾ ᱚᱱᱠᱟᱜᱮ ᱩᱱᱠᱤᱱ ᱟᱡᱨᱮᱱ ᱜᱚᱲᱚᱢ ᱠᱚᱲᱟ ᱜᱚᱲᱚᱢ ᱠᱩᱲᱤ ᱛᱟᱹᱠᱤᱱ ᱱᱟᱯᱟᱭ ᱛᱮ ᱫᱚᱦᱚ ᱠᱤᱱ ᱞᱟᱹᱜᱤᱫ ᱛᱮ ᱩᱱᱨᱮ ᱩᱱᱤ ᱫᱚ ᱪᱮᱬᱮ, ᱥᱤᱨᱜᱚᱰᱟ, ᱦᱚᱦᱚᱞᱳ ᱯᱚᱯᱚᱞᱳ ᱜᱚᱴᱟᱭ ᱯᱟᱨᱚᱢ ᱵᱟᱲᱟᱭᱮᱫ ᱠᱤᱱᱟᱹ᱾ ᱢᱮᱱᱠᱷᱟᱱ ᱚᱠᱟ ᱨᱮᱱᱟᱜ ᱴᱷᱟᱶ ᱦᱚᱸ ᱱᱟᱯᱟᱭ ᱢᱮᱱᱛᱮ ᱫᱚ ᱵᱟᱝ ᱮ ᱢᱚᱱᱮᱭᱮᱫᱟ᱾ ᱚᱱᱠᱟᱜᱮ ᱩᱱᱤ ᱫᱚ ᱩᱪᱟᱹᱲ ᱩᱪᱟᱹᱲ ᱛᱮ ᱢᱤᱫ ᱫᱤᱱᱚᱜ ᱫᱚ ᱦᱤᱦᱤᱲᱤ ᱯᱤᱯᱤᱲᱤ ᱨᱮᱭ ᱤᱫᱤ ᱥᱮᱴᱮᱨ ᱠᱮᱫ ᱠᱤᱱᱟᱹ᱾ ᱚᱱᱟ ᱦᱤᱦᱤᱲᱤ ᱯᱤᱯᱤᱲᱤ ᱨᱮ ᱢᱤᱫ ᱵᱟᱨᱥᱤᱧ ᱫᱚᱦᱚ ᱠᱟᱛᱮᱫ ᱮ ᱧᱮᱞ ᱠᱮᱫᱟ, ᱦᱮᱸ, ᱮᱱᱠᱷᱟᱱ ᱚᱱᱟ ᱴᱷᱟᱶ ᱫᱚ ᱟᱹᱰᱤ ᱜᱮ ᱱᱟᱯᱟᱭᱟ᱾ ᱚᱱᱠᱟᱛᱮ ᱩᱱᱤ ᱫᱚ ᱚᱱᱟ ᱦᱤᱦᱤᱲᱤ ᱯᱤᱯᱤᱲᱤ ᱨᱮᱜᱮ ᱩᱱᱠᱤᱱ ᱫᱚ ᱟᱫᱚᱭ ᱠᱷᱟᱢ ᱜᱟᱹᱫᱤ ᱠᱟᱫ ᱠᱤᱱᱟᱹ᱾ ᱚᱱᱮ ᱥᱤᱧ ᱵᱮᱲᱟ ᱚᱠᱛᱚ ᱚᱸᱰᱮ ᱯᱮᱱᱮ ᱦᱚᱲ ᱩᱱᱠᱩ ᱫᱚ ᱢᱤᱫ ᱴᱷᱮᱱ ᱠᱚ ᱛᱟᱦᱮᱱᱟ ᱟᱨ ᱠᱚ ᱛᱷᱩᱛᱤ ᱜᱟᱞᱢᱟᱨᱟᱣ ᱛᱮ ᱟᱹᱰᱤ ᱨᱟᱹᱥᱠᱟᱹ ᱥᱟᱞᱟᱜ ᱚᱠᱛᱚ ᱠᱚᱠᱚ ᱵᱤᱛᱟᱹᱣ ᱯᱟᱨᱚᱢᱮᱫ ᱛᱟᱦᱮᱸᱫ᱾